ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧ ᱯᱟᱦᱴᱟ ᱠᱷᱚᱱᱟᱜ ᱞᱟᱥᱟᱬᱦᱮᱫ ᱜᱚᱰ ᱡᱚᱦᱟᱨ ᱞᱤᱧ ᱪᱟᱞ ᱫᱚᱦᱚᱭᱮᱫᱼᱟ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸ ᱵᱮᱱᱟᱣ ᱠᱟᱱᱟ, ᱚᱱᱟ ᱟᱯᱮ ᱫᱚ ᱛᱷᱟᱢᱵᱽᱱᱮᱞ ᱨᱮ ᱧᱮᱞ ᱠᱟᱛᱮ ᱯᱮ ᱵᱟᱲᱟᱭ ᱫᱟᱲᱮ ᱟᱠᱟᱫ ᱜᱮᱭᱟ᱾ ᱡᱩᱫᱤ ᱦᱚᱸ ᱵᱟᱯᱮ ᱵᱟᱲᱟᱭ ᱠᱟᱜ ᱠᱷᱟᱱ, ᱫᱚᱥᱨᱟ ᱞᱤᱧ ᱞᱟᱹᱭ ᱫᱚᱦᱚᱭᱮᱫᱼᱟ᱾ ᱱᱚᱣᱟ ᱫᱚ ᱦᱟᱸᱜ ᱩᱱᱠᱩ ᱠᱚ ᱞᱟᱹᱜᱤᱫ ᱤᱢᱯᱚᱨᱴᱮᱱᱴ ᱦᱩᱭ ᱫᱟᱲᱮᱭᱟᱜᱼᱟ, ᱡᱟᱦᱟᱸᱭ ᱴᱷᱮᱱ ᱞᱮᱵᱚᱨ ᱠᱟᱨᱰ ᱢᱮᱱᱟᱜᱼᱟ᱾ ᱚᱠᱚᱭ ᱵᱚᱭᱦᱟᱜ ᱡᱩᱫᱤ ᱞᱮᱵᱚᱨ ᱠᱟᱨᱰ ᱵᱟᱹᱪᱩᱜᱼᱟ ᱟᱨ ᱞᱮᱵᱚᱨ ᱠᱟᱨᱰ ᱨᱮᱱᱟᱜ ᱵᱮᱱᱤᱯᱷᱤᱴ ᱪᱮᱫ, ᱚᱱᱟ ᱡᱤᱱᱤᱥᱴᱟ ᱡᱩᱫᱤ ᱵᱟᱯᱮ ᱵᱟᱲᱟᱭᱟ, ᱮᱱᱠᱷᱟᱱ ᱟᱯᱮ ᱠᱚᱢᱮᱱᱴ ᱨᱮ ᱚᱞ ᱯᱮ, ᱮᱱᱠᱷᱟᱱ ᱱᱮᱠᱥᱴ ᱵᱷᱤᱰᱤᱭᱳ ᱚᱱᱟ ᱞᱤᱧ ᱟᱹᱜᱩᱭᱟ᱾ ᱛᱚ ᱱᱚᱣᱟ ᱞᱮᱵᱚᱨ ᱠᱟᱨᱰ ᱚᱱᱠᱟᱱ ᱡᱤᱱᱤᱥ ᱠᱟᱱᱟ, ᱡᱟᱦᱟᱸ ᱡᱚᱛᱚᱱᱟᱜ ᱵᱮᱱᱤᱯᱷᱤᱴ ᱯᱮ ᱧᱟᱢ ᱫᱟᱲᱮᱭᱟᱜᱼᱟ᱾ ᱚᱲᱟᱜ ᱠᱚ ᱦᱩᱭᱮᱱ, ᱯᱩᱭᱥᱟᱹ ᱠᱚ ᱦᱩᱭᱮᱱ, ᱟᱨ ᱢᱤᱫᱴᱟᱝ ᱞᱮᱵᱚᱨ ᱤᱱᱥᱩᱨᱮᱱᱥ ᱡᱟᱦᱟᱸ ᱠᱚ ᱢᱮᱛᱟᱜ ᱠᱟᱱᱟ᱾ ᱛᱚ ᱟᱹᱰᱤᱜᱟᱱ ᱚᱞᱚᱜ ᱨᱮᱦᱚᱸ ᱥᱴᱟᱭᱯᱮᱱᱰ ᱧᱟᱢᱚᱜᱼᱟ, ᱟᱨ ᱠᱟᱢᱠᱟᱡᱽ ᱨᱮᱦᱚᱸ ᱦᱟᱱᱟ ᱱᱟᱣᱟ ᱡᱤᱱᱤᱥ ᱧᱟᱢᱚᱜᱼᱟ᱾ ᱛᱚ ᱚᱱᱠᱟᱜᱮ ᱟᱹᱰᱤᱜᱟᱱ ᱡᱤᱱᱤᱥ ᱧᱟᱢᱚᱜᱼᱟ᱾ ᱛᱚ ᱱᱚᱣᱟ ᱡᱤᱱᱤᱥᱴᱟ ᱮᱯᱞᱟᱭ ᱯᱮ ᱚᱠᱟᱨᱮ, ᱚᱠᱟ ᱞᱮᱠᱟ ᱨᱮᱯᱮ ᱮᱯᱞᱟᱭᱟ, ᱚᱠᱟ ᱨᱮᱯᱮ ᱧᱟᱢᱟ, ᱟᱨ ᱮᱢᱯᱞᱚᱭᱢᱮᱱᱴ ᱯᱨᱩᱯᱷ ᱥᱟᱨᱴᱤᱯᱷᱤᱠᱮᱴ ᱚᱠᱟ ᱠᱷᱚᱱ ᱯᱮ ᱟᱹᱜᱩᱭᱟ, ᱛᱚ ᱚᱱᱟ ᱡᱤᱱᱤᱥ ᱠᱚ ᱯᱩᱨᱟᱹ ᱠᱚᱢᱯᱞᱤᱴ ᱵᱷᱟᱵᱽ ᱨᱮᱞᱤᱧ ᱰᱤᱴᱮᱞᱥ ᱞᱤᱧ ᱞᱟᱹᱭ ᱟᱯᱮᱭᱟ, ᱚᱱᱟ ᱨᱮᱱᱟᱜ ᱮᱯᱞᱟᱭ ᱯᱨᱚᱥᱮᱥ ᱤᱧ ᱞᱟᱹᱭ ᱟᱯᱮᱭᱟ᱾ ᱛᱚ ᱟᱯᱮ ᱡᱩᱫᱤ ᱠᱚᱢᱮᱱᱴ ᱨᱮᱯᱮ ᱚᱞᱟᱢ ᱠᱷᱟᱱ, ᱛᱚ ᱱᱚᱣᱟ ᱫᱚ ᱱᱟᱦᱟᱜ ᱚᱱᱟ ᱤᱫᱤ ᱠᱟᱛᱮ ᱫᱚ ᱵᱟᱹᱞᱤᱧ ᱞᱟᱹᱭᱟ᱾ ᱛᱚ ᱱᱚᱣᱟ ᱵᱷᱤᱰᱤᱭᱳ ᱨᱮᱱᱟᱜ ᱢᱮᱱ ᱴᱚᱯᱤᱠ ᱫᱚ ᱦᱩᱭᱩᱜ ᱠᱟᱱᱟ ᱪᱮᱫ ᱞᱮᱠᱟᱨᱮ ᱟᱯᱮ ᱞᱮᱵᱚᱨ ᱠᱟᱨᱰ ᱯᱮ ᱰᱟᱣᱩᱱᱞᱳᱰ ᱫᱟᱲᱮᱭᱟᱜᱼᱟ᱾ ᱛᱚ ᱚᱱᱟ ᱯᱷᱩᱞ ᱠᱚᱢᱯᱞᱤᱴ ᱯᱨᱚᱥᱮᱥ ᱤᱧ ᱞᱟᱹᱭ ᱟᱯᱮᱭᱟ᱾ ᱛᱚ ᱟᱹᱞᱤᱧ ᱡᱮᱛᱮ ᱤᱭᱩᱴᱩᱵᱽ ᱨᱮᱞᱤᱧ ᱥᱟᱨᱪ ᱠᱮᱜᱼᱟ how to download labour card, thumbnail ᱨᱮᱠᱚ ᱮᱢ ᱟᱠᱟᱫ ᱜᱮᱭᱟ, ᱢᱮᱱᱠᱷᱟᱱ ᱫᱚ ᱚᱱᱟ ᱵᱷᱤᱛᱨᱤ ᱨᱮ ᱵᱚᱞᱚ ᱞᱮᱱᱠᱷᱟᱱ ᱚᱱᱠᱟᱱᱟᱜ ᱡᱤᱱᱤᱥ ᱦᱚᱸ ᱵᱟᱹᱪᱩᱜᱼᱟ᱾ ᱛᱟᱦᱚᱞᱮ ᱪᱮᱫ ᱞᱮᱠᱟ ᱰᱟᱣᱩᱱᱞᱳᱰᱚᱜ ᱠᱟᱱᱟ, ᱚᱱᱟ ᱡᱤᱱᱤᱥ ᱫᱚ ᱵᱟᱠᱚ ᱞᱟᱹᱭ ᱠᱟᱜᱼᱟ᱾ ᱛᱚ ᱛᱮᱦᱮᱧᱟᱜ ᱢᱮᱱ ᱴᱚᱯᱤᱠ ᱦᱩᱭᱩᱜ ᱠᱟᱱᱟ ᱟᱵᱚ ᱱᱚᱣᱟ ᱞᱮᱵᱚᱨ ᱠᱟᱨᱰ ᱰᱟᱣᱩᱱᱞᱳᱰ ᱟᱵᱚᱱ ᱪᱮᱫ ᱞᱮᱠᱟᱨᱮ? ᱛᱚ ᱪᱮᱫ ᱞᱮᱠᱟ ᱨᱮᱵᱚᱱ ᱰᱟᱣᱩᱱᱞᱳᱰ ᱫᱟᱲᱮᱭᱟᱜᱼᱟ? ᱥᱮ ᱚᱯᱷᱤᱥ ᱠᱷᱚᱱ ᱵᱚᱱ ᱟᱹᱜᱩᱭᱟ, ᱥᱮ ᱠᱨᱳᱢ ᱠᱷᱚᱱ ᱵᱚᱱ ᱰᱟᱣᱩᱱᱞᱳᱰᱟ, ᱥᱮ ᱚᱠᱟ ᱨᱮᱵᱚᱱ ᱪᱟᱞᱟᱜᱼᱟ, ᱥᱮ CSC centre ᱵᱚᱱ ᱪᱟᱞᱟᱜᱼᱟ? ᱛᱚ ᱚᱠᱟ ᱨᱮᱦᱚᱸ ᱪᱟᱞᱟᱣ ᱫᱚᱨᱠᱟᱨ ᱵᱟᱝᱟ᱾ ᱱᱚᱣᱟ ᱵᱷᱤᱰᱤᱭᱳ ᱯᱩᱨᱟᱹ ᱠᱚᱢᱯᱞᱤᱴ ᱯᱮ ᱧᱮᱞ ᱞᱮᱠᱷᱟᱱ ᱟᱯᱮ ᱯᱮ ᱵᱟᱲᱟᱭ ᱫᱟᱲᱮᱭᱟᱜᱼᱟ ᱚᱠᱟ ᱠᱷᱚᱱ ᱵᱚᱱ ᱧᱟᱢᱟ, ᱦᱮᱸ ᱥᱮ? ᱚᱠᱟ ᱠᱷᱚᱱ ᱫᱚ ᱵᱟᱝᱟ, ᱟᱯᱮᱭᱟᱜ ᱱᱤᱡᱮ ᱢᱳᱵᱟᱭᱤᱞ ᱨᱮᱜᱮ ᱯᱮ ᱰᱟᱣᱩᱱᱞᱳᱰ ᱫᱟᱲᱮᱭᱟᱜᱼᱟ᱾ ᱛᱚ ᱚᱱᱟ ᱪᱮᱫ ᱞᱮᱠᱟᱨᱮ ᱰᱟᱣᱩᱱᱞᱳᱰᱚᱜᱼᱟ, ᱚᱱᱟ ᱯᱩᱨᱟᱹ ᱠᱚᱢᱯᱞᱤᱴ ᱯᱨᱚᱥᱮᱥ ᱤᱧ ᱞᱟᱹᱭ ᱟᱯᱮᱭᱟ, ᱦᱮᱸ ᱥᱮ? ᱛᱚ ᱱᱚᱣᱟ ᱰᱟᱣᱩᱱᱞᱳᱰ ᱞᱟᱹᱜᱤᱫ ᱛᱮᱠᱷᱟᱱ ᱫᱚ ᱟᱯᱮ ᱠᱨᱳᱢ ᱵᱨᱟᱣᱡᱟᱨ ᱪᱟᱞᱟᱜ ᱯᱮ, ᱟᱨ ᱵᱟᱝᱠᱷᱟᱱ ᱫᱚ ᱟᱹᱞᱤᱧᱟᱜ ᱰᱮᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱚᱱᱟ ᱟᱹᱞᱤᱧ ᱣᱮᱵᱥᱟᱭᱤᱴ ᱯᱮ ᱪᱟᱞᱟᱣ ᱫᱟᱲᱮᱭᱟᱜᱼᱟ᱾ ᱱᱚᱣᱟ, ᱛᱚ ᱪᱚᱞᱚ ᱵᱚᱱ ᱪᱟᱞᱟᱜᱼᱟ, ᱪᱚᱞᱚ ᱵᱚᱱ ᱥᱴᱟᱨᱴᱟ ᱛᱮᱦᱮᱧᱟᱜ ᱵᱷᱤᱰᱤᱭᱳ, ᱦᱮᱸ ᱥᱮ? ᱛᱚ ᱯᱩᱭᱞᱩ ᱨᱮ ᱪᱟᱞᱟᱜ ᱛᱟᱵᱚᱱ ᱯᱮ ᱟᱹᱞᱤᱧᱟᱜ ᱰᱮᱥᱠᱨᱤᱯᱥᱚᱱ, ᱚᱸᱰᱮ ᱚᱱᱟ ᱣᱮᱵᱥᱟᱭᱤᱴ ᱨᱮᱱᱟᱜ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱦᱚᱸᱯᱮ ᱪᱟᱞᱟᱣ ᱫᱟᱲᱮᱭᱟᱜᱼᱟ, ᱟᱨ ᱵᱟᱝᱠᱷᱟᱱ ᱟᱯᱮᱭᱟᱜ ᱠᱨᱳᱢ ᱵᱨᱟᱣᱡᱟᱨ ᱳᱯᱮᱱ ᱛᱟᱵᱚᱱ ᱯᱮ᱾ ᱠᱨᱳᱢ ᱵᱨᱟᱣᱡᱟᱨ ᱨᱮ ᱟᱯᱮ ᱥᱟᱨᱪ ᱯᱮ ᱱᱤᱨᱢᱟᱬ ᱥᱨᱚᱢᱤᱠ᱾ ᱠᱨᱳᱢ ᱵᱨᱟᱣᱡᱟᱨ ᱨᱮ ᱡᱩᱫᱤ ᱟᱯᱮ ᱯᱮ ᱥᱟᱨᱪᱟ ᱱᱤᱨᱢᱟᱬ ᱥᱨᱚᱢᱤᱠ, ᱱᱤᱨᱢᱟᱬ ᱥᱨᱚᱢᱤᱠ ᱥᱟᱨᱪ ᱠᱟᱛᱮ ᱮᱱᱴᱟᱨ ᱛᱟᱵᱚᱱ ᱯᱮ᱾ ᱛᱚ ᱱᱚᱰᱮ ᱡᱮᱦᱮᱛᱩ ᱯᱷᱟᱥᱴ ᱨᱮ ᱱᱚᱣᱟ ᱡᱟᱦᱟᱸ ᱞᱤᱝᱠ ᱢᱮᱱᱟᱜᱼᱟ, ᱚᱯᱷᱤᱥᱤᱭᱟᱞ ᱞᱤᱝᱠ, ᱛᱚ ᱚᱱᱟ ᱪᱮᱛᱟᱱ ᱨᱮ ᱠᱞᱤᱠ ᱛᱟᱵᱚᱱ ᱯᱮ᱾ ᱱᱚᱰᱮ ᱮᱢ ᱟᱠᱟᱫ ᱫᱚ ᱱᱤᱨᱢᱟᱬ ᱥᱨᱚᱢᱤᱠ, ᱛᱚ ᱚᱱᱟᱨᱮ ᱠᱞᱤᱠ ᱛᱟᱵᱚᱱ ᱯᱮ᱾ ᱚᱱᱟ ᱪᱮᱛᱟᱱ ᱨᱮ ᱠᱞᱤᱠ ᱞᱮᱠᱷᱟᱱ ᱱᱚᱣᱟ ᱚᱯᱷᱤᱥᱤᱭᱟᱞ ᱦᱳᱢ ᱯᱮᱡᱽ ᱚᱰᱚᱠᱚᱜᱼᱟ, ᱡᱟᱦᱟᱸ ᱚᱱᱟ ᱳᱭᱮᱵᱥᱟᱭᱤᱴ ᱨᱮᱱᱟᱜ᱾ ᱛᱚ Odisha Building and Other Construction Worker Welfare Board, ᱛᱚ ᱱᱚᱣᱟ ᱨᱮ ᱯᱮ ᱦᱤᱡᱩᱜᱼᱟ᱾ ᱛᱚ ᱱᱚᱣᱟ ᱨᱮ ᱦᱮᱡ ᱠᱟᱛᱮ ᱞᱟᱛᱟᱨ ᱨᱮ ᱧᱮᱞ ᱯᱮ, ᱚᱸᱰᱮ ᱚᱞ ᱟᱠᱟᱱ ᱫᱚ ᱱᱚᱜᱼᱚ ᱱᱚᱣᱟ ᱡᱟᱭᱜᱟ ᱨᱮ ᱠᱚᱱᱥᱴᱨᱟᱠᱥᱚᱱ ᱣᱟᱨᱠᱟᱨ ᱞᱚᱜᱤᱱ᱾ ᱛᱚ ᱚᱱᱟ ᱠᱚᱱᱥᱴᱨᱟᱠᱥᱚᱱ ᱣᱟᱨᱠᱟᱨ ᱞᱚᱜᱤᱱ ᱨᱮ ᱠᱞᱤᱠ ᱛᱟᱵᱚᱱ ᱯᱮ᱾ ᱚᱱᱟ ᱨᱮᱯᱮ ᱠᱞᱤᱠ ᱞᱮᱠᱷᱟᱱ ᱛᱚ ᱤᱭᱩᱡᱟᱨ ᱱᱮᱢ ᱮ ᱠᱷᱚᱡᱟ᱾ ᱤᱭᱩᱡᱟᱨ ᱱᱮᱢ ᱡᱮᱦᱮᱛᱩ ᱟᱹᱞᱤᱧ ᱯᱩᱨᱵᱚ ᱨᱮᱞᱤᱧ ᱮᱯᱞᱟᱭ ᱞᱮᱜᱼᱟ ᱟᱨ ᱚᱞᱨᱮᱰᱤ ᱟᱯᱨᱩᱵᱷ ᱦᱩᱭ ᱟᱠᱟᱱᱟ, ᱛᱚ ᱚᱱᱟ ᱠᱷᱟᱹᱛᱤᱨ ᱨᱮᱯᱷᱟᱨᱮᱱᱥ ᱱᱚᱢᱵᱚᱨ ᱞᱤᱧ ᱮᱢᱟ ᱟᱨ ᱵᱟᱝᱠᱷᱟᱱ ᱚᱱᱟ ᱞᱮᱵᱚᱨ ᱠᱟᱨᱰ ᱨᱮᱱᱟᱜ ᱨᱮᱡᱤᱥᱴᱨᱮᱥᱚᱱ ᱱᱚᱢᱵᱚᱨ ᱞᱤᱧ ᱮᱢᱟ᱾ ᱛᱚ ᱚᱱᱟ ᱡᱟᱦᱟᱸ ᱤᱱᱟᱹ ᱵᱟᱨᱭᱟ ᱵᱷᱤᱛᱤᱨ ᱨᱮ ᱚᱱᱟ ᱮᱢ ᱠᱟᱛᱮ ᱯᱮ ᱟᱯᱮ ᱯᱮ ᱞᱚᱜᱤᱱ ᱫᱟᱲᱮᱭᱟᱜᱼᱟ᱾ ᱛᱚ ᱟᱹᱞᱤᱧᱟᱜ ᱨᱮᱯᱷᱟᱨᱮᱱᱥ ᱱᱚᱢᱵᱚᱨ ᱞᱤᱧ ᱮᱢᱮᱜᱼᱟ, ᱨᱮᱯᱷᱟᱨᱮᱱᱥ ᱱᱚᱢᱵᱚᱨ ᱞᱤᱧ ᱮᱢᱮᱜᱼᱟ᱾ ᱨᱮᱯᱷᱟᱨᱮᱱᱥ ᱱᱚᱢᱵᱚᱨ ᱞᱤᱧ ᱮᱢ ᱠᱮᱜᱼᱟ᱾ ᱛᱟᱨᱯᱚᱨᱮ ᱥᱮᱱᱰ OTP ᱨᱮᱞᱤᱧ ᱵᱷᱮᱡᱟᱭᱟ᱾ ᱛᱚ ᱱᱤᱛᱚᱜ OTP ᱞᱤᱧ ᱛᱟᱺᱜᱤᱭᱟ ᱱᱤᱛᱚᱜ᱾ ᱛᱚ OTP ᱦᱮᱡ ᱦᱩᱭ ᱠᱟᱱᱟ ᱟᱹᱞᱤᱧᱟᱜ᱾ OTP ᱦᱮᱡ ᱯᱚᱨᱮ ᱚᱸᱰᱮ ᱟᱹᱞᱤᱧ ᱞᱤᱧ ᱯᱮᱥᱴᱟ ᱚᱱᱟ OTP᱾ ᱛᱟᱨᱯᱚᱨᱮ ᱞᱟᱛᱟᱨ ᱨᱮ ᱮᱢ ᱟᱠᱟᱱ ᱠᱮᱯᱪᱟ, ᱚᱱᱟ ᱠᱮᱯᱪᱟ ᱯᱮ ᱯᱷᱤᱞᱟ᱾ ᱛᱚ ᱚᱱᱟ ᱠᱮᱯᱪᱟ ᱯᱷᱤᱞ ᱯᱚᱨᱮ ᱱᱤᱛᱚᱜ ᱥᱟᱭᱤᱱ ᱤᱱ ᱨᱮ ᱠᱞᱤᱠ ᱛᱟᱵᱚᱱ ᱯᱮ᱾ ᱥᱟᱭᱤᱱ ᱤᱱ ᱨᱮ ᱠᱞᱤᱠ ᱛᱟᱭᱚᱢ ᱛᱚ ᱱᱚᱝᱠᱟ ᱦᱤᱡᱩᱜᱼᱟ᱾ ᱛᱚ ᱱᱚᱝᱠᱟ ᱦᱮᱡ ᱞᱮᱱᱠᱷᱟᱱ ᱡᱮᱦᱮᱛᱩ ᱟᱹᱞᱤᱧ ᱚᱞᱨᱮᱰᱤ ᱮᱯᱨᱩᱵᱷ ᱦᱩᱭ ᱠᱟᱱᱟ, ᱛᱚ ᱞᱟᱛᱟᱨ ᱨᱮ ᱧᱮᱞ ᱯᱮ, ᱚᱸᱰᱮ ᱨᱮᱰ ᱨᱮᱰ ᱦᱤᱡᱩᱜ ᱠᱟᱱᱟ᱾ ᱪᱮᱫ ᱚᱞᱮᱜᱼᱟ? "Please open e-sign with Acrobat Reader to get verified e-sign." ᱛᱚ ᱱᱚᱜᱼᱚ ᱱᱟ ᱡᱤᱱᱤᱥᱴᱟ ᱫᱮᱠᱷᱟ᱾ ᱛᱚ ᱱᱚᱰᱮ ᱠᱷᱚᱱ ᱰᱟᱭᱨᱮᱠᱴ ᱦᱚᱸᱯᱮ ᱳᱯᱮᱱ ᱫᱟᱲᱮᱭᱟᱜᱼᱟ᱾ ᱟᱨ ᱢᱤᱫᱴᱤᱡ ᱠᱟᱛᱷᱟ, ᱟᱹᱞᱤᱧ ᱱᱚᱣᱟ ᱰᱟᱥᱵᱳᱨᱰ ᱨᱮᱞᱤᱧ ᱪᱟᱞᱟᱜᱼᱟ᱾ ᱰᱟᱥᱵᱳᱨᱰ ᱨᱮᱞᱤᱧ ᱪᱟᱞᱟᱜᱼᱟ, ᱡᱮᱦᱮᱛᱩ ᱱᱚᱰᱮ ᱧᱮᱞ ᱯᱮ ᱥᱟᱵᱢᱤᱴᱮᱰ ᱟᱯᱞᱤᱠᱮᱥᱚᱱ 1 ᱫᱮᱠᱷᱟᱭᱮᱜᱼᱟ, ᱟᱯᱨᱩᱵᱷ ᱟᱯᱞᱤᱠᱮᱥᱚᱱ 1᱾ ᱛᱚ ᱡᱮᱦᱮᱛᱩ ᱟᱹᱞᱤᱧ ᱟᱯᱨᱩᱵᱷ ᱦᱩᱭ ᱟᱠᱟᱱ ᱛᱟᱹᱞᱤᱧᱟ, ᱚᱱᱟ ᱠᱷᱟᱹᱛᱤᱨ ᱥᱴᱮᱴᱟᱥ ᱨᱮ ᱫᱮᱠᱷᱟᱭᱮᱜᱼᱟ ᱟᱯᱨᱩᱵᱷ᱾ ᱛᱚ ᱚᱱᱟ ᱠᱷᱟᱹᱛᱤᱨ ᱱᱤᱛᱚᱜ ᱟᱹᱞᱤᱧ ᱞᱤᱧ ᱰᱟᱣᱩᱱᱞᱳᱰ ᱫᱟᱲᱮᱭᱟᱜᱼᱟ᱾ ᱛᱟᱨᱯᱚᱨᱮ ᱚᱸᱰᱮ ᱟᱹᱰᱤᱜᱟᱱ ᱮᱢ ᱟᱠᱟᱫᱼᱟ, ᱱᱚᱰᱮ ᱵᱮᱱᱤᱯᱷᱤᱴ ᱮᱢ ᱟᱠᱟᱫᱼᱟ᱾ ᱵᱮᱱᱤᱯᱷᱤᱴ ᱨᱮᱞᱤᱧ ᱠᱞᱤᱠ ᱠᱷᱟᱱ ᱪᱮᱫ ᱦᱚᱸ ᱵᱮᱱᱤᱯᱷᱤᱴ ᱵᱟᱹᱞᱤᱧ ᱮᱯᱞᱟᱭ ᱟᱠᱟᱫᱼᱟ, ᱚᱱᱟ ᱠᱷᱟᱹᱛᱤᱨ ᱪᱮᱫ ᱦᱚᱸ ᱵᱟᱭ ᱫᱮᱠᱷᱟᱣ ᱟᱠᱟᱫᱼᱟ᱾ ᱟᱯᱤᱞ ᱨᱮᱦᱚᱸ ᱡᱮᱦᱮᱛᱩ ᱪᱮᱫ ᱦᱚᱸ ᱵᱟᱹᱞᱤᱧ ᱟᱯᱤᱞ ᱟᱠᱟᱫᱼᱟ, ᱚᱱᱟ ᱦᱚᱸ ᱪᱮᱫ ᱦᱚᱸ ᱵᱟᱭ ᱫᱮᱠᱷᱟᱜᱼᱟ᱾ ᱨᱤᱱᱩᱣᱟᱞ ᱠᱚᱱᱴᱨᱤᱵᱤᱭᱩᱥᱚᱱ, ᱛᱚ ᱡᱮᱦᱮᱛᱩ ᱱᱚᱰᱮ ᱫᱮᱠᱷᱟᱣᱮᱫᱼᱟ renewal contribution, annual pay contribution, ᱱᱚᱰᱮ ᱠᱷᱚᱱ ᱟᱯᱮ ᱯᱮ ᱨᱤᱱᱤᱣᱟᱞ ᱫᱟᱲᱮᱭᱟᱜᱼᱟ᱾ ᱛᱚ ᱟᱹᱞᱤᱧ ᱚᱱᱟ ᱠᱚᱫᱚ ᱵᱟᱹᱞᱤᱧ ᱠᱟᱹᱢᱤᱭᱟ᱾ ᱱᱤᱛᱚᱜ ᱫᱚ ᱡᱮᱦᱮᱛᱩ ᱟᱹᱞᱤᱧ ᱰᱟᱣᱩᱱᱞᱳᱰ ᱟᱹᱞᱤᱧ, ᱰᱟᱣᱩᱱᱞᱳᱰ ᱞᱟᱹᱜᱤᱫ ᱛᱮᱠᱷᱟᱱ ᱫᱚ ᱚᱱᱟ ᱨᱮᱡᱤᱥᱴᱨᱮᱥᱚᱱ ᱨᱮᱞᱤᱧ ᱠᱞᱤᱠᱟ᱾ ᱨᱮᱡᱤᱥᱴᱨᱮᱥᱚᱱ ᱨᱮ ᱠᱞᱤᱠ ᱞᱮᱠᱷᱟᱱ ᱛᱚ ᱱᱚᱰᱮ ᱮᱢ ᱟᱠᱟᱫᱟ ᱥᱴᱮᱴᱟᱥ ᱮᱯᱨᱩᱵᱷ, ᱤᱱᱟᱹ ᱯᱚᱨᱮ ᱚᱱᱟ ᱚᱨᱮᱧᱡᱽ ᱠᱟᱞᱟᱨ ᱢᱤᱫᱴᱟᱝ ᱯᱷᱟᱭᱤᱞ ᱞᱮᱠᱟ ᱪᱤᱱᱦᱟᱹ ᱮᱢ ᱟᱠᱟᱫᱟ᱾ ᱛᱚ ᱚᱱᱮ ᱚᱱᱟ ᱪᱤᱱᱦᱟᱹ ᱫᱚ ᱦᱟᱸᱜ ᱡᱷᱚᱛᱚ ᱦᱚᱲᱟᱜ ᱫᱚ ᱵᱟᱭ ᱦᱤᱡᱩᱜᱼᱟ, ᱪᱮᱫᱟᱜ ᱥᱮ ᱮᱯᱨᱩᱵᱷ ᱨᱮ ᱫᱮᱠᱷᱟᱣᱮᱫ ᱨᱮᱦᱚᱸ ᱠᱤᱱᱛᱩ ᱱᱚᱣᱟ ᱚᱨᱮᱧᱡᱽ ᱠᱟᱞᱟᱨ ᱫᱚ ᱵᱟᱭ ᱦᱤᱡᱩᱜᱼᱟ ᱡᱷᱚᱛᱚ ᱦᱚᱲᱟᱜ᱾ ᱛᱚ ᱚᱱᱟ ᱟᱞᱚᱯᱮ ᱠᱚᱱᱯᱷᱤᱭᱩᱡᱚᱜᱼᱟ, ᱵᱟᱝᱠᱷᱟᱱ ᱜᱚᱢᱠᱮ ᱛᱟᱹᱠᱤᱱ ᱵᱟᱹᱠᱤᱱ ᱞᱟᱹᱭ ᱞᱮᱜᱼᱟ ᱡᱮ ᱪᱮᱫ ᱠᱷᱟᱹᱛᱤᱨ ᱵᱟᱭ ᱦᱮᱡ ᱞᱮᱱᱟ᱾ ᱛᱚ ᱚᱱᱟ ᱞᱟᱹᱜᱤᱫ ᱫᱚ ᱪᱮᱫ ᱪᱤᱠᱟᱹ ᱦᱩᱭ ᱟᱯᱮ, ᱪᱮᱫ ᱵᱟᱝ ᱦᱩᱭ ᱟᱯᱮ, ᱛᱚ ᱚᱱᱟ ᱞᱟᱹᱜᱤᱫ ᱟᱨ ᱢᱤᱫᱴᱟᱝ ᱵᱷᱤᱰᱤᱭᱳ ᱞᱤᱧ ᱟᱹᱜᱩᱭᱟ᱾ ᱟᱯᱮ ᱠᱚᱢᱮᱱᱴ ᱨᱮ ᱚᱞ ᱯᱮ ᱡᱩᱫᱤ ᱯᱮ ᱫᱚᱨᱠᱟᱨᱟᱜ ᱠᱷᱟᱱ, ᱮᱱᱠᱷᱟᱱ ᱫᱷᱤᱱᱟᱹᱝ ᱟᱹᱭᱩᱵ ᱵᱷᱤᱛᱤᱨ ᱨᱮᱜᱮ ᱟᱨ ᱵᱟᱝᱠᱷᱟᱱ ᱜᱟᱯᱟ ᱥᱮᱛᱟᱜ ᱛᱮᱜᱮ ᱚᱱᱟ ᱟᱯᱞᱳᱰ ᱠᱚᱜᱼᱟ᱾ ᱚᱱᱟ ᱠᱚᱢᱯᱞᱤᱴ ᱯᱨᱚᱥᱮᱥ ᱤᱧ ᱞᱟᱹᱭ ᱟᱯᱮᱭᱟ ᱪᱮᱫ ᱞᱮᱠᱟᱨᱮ ᱱᱚᱣᱟ ᱡᱤᱱᱤᱥᱴᱟ ᱦᱤᱡᱩᱜᱼᱟ, ᱱᱚᱣᱟ ᱚᱯᱥᱚᱱ ᱦᱤᱡᱩᱜᱼᱟ᱾ ᱛᱚ ᱚᱠᱟ ᱨᱮᱯᱮ ᱡᱳᱜᱟᱡᱳᱜᱟ ᱥᱮ ᱚᱠᱚᱭ ᱯᱮ ᱞᱟᱹᱭᱟᱭᱟ ᱥᱮ ᱪᱮᱫ ᱟᱯᱮ ᱜᱮᱯᱮ ᱪᱤᱠᱟᱹᱭᱟ, ᱚᱱᱟ ᱨᱮᱱᱟᱜ ᱠᱚᱢᱯᱞᱤᱴ ᱯᱨᱚᱥᱮᱥ ᱤᱧ ᱞᱟᱹᱭ ᱟᱯᱮᱭᱟ᱾ ᱛᱚ ᱡᱮᱦᱮᱛᱩ ᱱᱤᱛᱚᱜ ᱟᱵᱚ ᱵᱚᱱ ᱰᱟᱣᱩᱱᱞᱳᱰᱟ, ᱰᱟᱣᱩᱱᱞᱳᱰ ᱞᱟᱹᱜᱤᱫ ᱛᱮᱠᱷᱟᱱ ᱫᱚ ᱚᱱᱟ ᱚᱨᱮᱧᱡᱽ ᱵᱚᱴᱚᱢ ᱨᱮᱜᱮ ᱵᱚᱱ ᱠᱞᱤᱠᱟ, ᱦᱮᱸ ᱥᱮ? ᱚᱱᱟ ᱵᱚᱴᱚᱢ ᱨᱮᱜᱮ ᱵᱚᱱ ᱠᱞᱤᱠᱟ᱾ ᱛᱚ ᱱᱤᱛᱚᱜ ᱚᱱᱟᱨᱮ ᱠᱞᱤᱠ ᱞᱮᱠᱷᱟᱱ ᱱᱚᱝᱠᱟ ᱨᱤᱰᱟᱭᱨᱮᱠᱴᱚᱜᱼᱟ᱾ ᱱᱤᱛᱚᱜ ᱰᱟᱣᱩᱱᱞᱳᱰ ᱯᱷᱟᱭᱤᱞ ᱮᱜᱮᱱ ᱮ ᱫᱮᱠᱷᱟᱣᱮᱫᱼᱟ᱾ ᱡᱮᱦᱮᱛᱩ ᱟᱹᱞᱤᱧ ᱯᱩᱨᱵᱚ ᱨᱮ ᱫᱩᱥᱨᱟᱹ ᱞᱤᱧ, ᱯᱩᱨᱵᱚ ᱨᱮᱞᱤᱧ ᱰᱟᱣᱩᱱᱞᱳᱰ ᱞᱮᱫ ᱛᱟᱦᱮᱸᱫ, ᱚᱱᱟ ᱠᱷᱟᱹᱛᱤᱨ ᱰᱟᱣᱩᱱᱞᱳᱰ ᱮᱜᱮᱱ ᱮ ᱫᱮᱠᱷᱟᱣᱮᱫᱼᱟ᱾ ᱛᱚ ᱴᱷᱤᱠ ᱜᱮᱭᱟ, ᱰᱟᱣᱩᱱᱞᱳᱰ ᱮᱜᱮᱱ ᱨᱮᱞᱤᱧ ᱠᱞᱤᱠᱟ᱾ ᱰᱟᱣᱩᱱᱞᱳᱰ ᱮᱜᱮᱱ ᱨᱮᱞᱤᱧ ᱠᱞᱤᱠ ᱠᱮᱫ ᱠᱷᱟᱱ ᱱᱚᱜᱼᱚᱭ ᱦᱮᱡ ᱮᱱᱟ ᱚᱱᱟ PDF᱾ ᱱᱚᱣᱟ ᱱᱚᱝᱠᱟ ᱦᱤᱡᱩᱜᱼᱟ ᱱᱮᱛᱟᱨ, ᱱᱮᱛᱟᱨ ᱫᱚ ᱱᱚᱝᱠᱟ ᱦᱤᱡᱩᱜ ᱠᱟᱱᱟ᱾ ᱛᱚ ᱧᱮᱞ ᱠᱮᱜᱼᱟ ᱯᱮ᱾ ᱟᱨ ᱱᱚᱰᱮ ᱠᱚᱥᱪᱮᱱ ᱢᱟᱨᱠ ᱢᱤᱫᱴᱮᱡ ᱫᱮᱠᱷᱟᱣ ᱠᱟᱜᱼᱟ, ᱱᱚᱰᱮ ᱧᱮᱞ ᱯᱮ᱾ ᱟᱨ ᱱᱚᱣᱟ ᱫᱚ ᱦᱟᱸᱜ ᱡᱮᱦᱮᱛᱩ ᱢᱳᱵᱟᱭᱤᱞ ᱨᱮᱞᱤᱧ ᱰᱟᱣᱩᱱᱞᱳᱰᱮᱜᱼᱟ, ᱚᱱᱟ ᱠᱷᱟᱹᱛᱤᱨ ᱠᱚᱥᱪᱮᱱ ᱢᱟᱨᱠ ᱤ-ᱥᱟᱭᱤᱱ ᱵᱟᱝ ᱵᱷᱮᱨᱤᱯᱷᱟᱭ ᱠᱟᱱᱟ᱾ ᱚᱱᱟ ᱠᱷᱟᱹᱛᱤᱨ ᱟᱯᱮ ᱫᱚ ᱠᱚᱢᱯᱤᱭᱩᱴᱟᱨ ᱨᱮ ᱡᱩᱫᱤ ᱯᱮ ᱳᱯᱮᱱᱟ ᱟᱨ ᱵᱟᱝᱠᱷᱟᱱ ᱫᱚ ᱰᱟᱭᱨᱮᱠᱴ ᱯᱮ ᱯᱨᱤᱱᱴ ᱟᱣᱩᱴᱟ, ᱮᱰᱳᱵ ᱮᱠᱨᱳᱵᱮᱴ ᱨᱮ ᱵᱷᱤᱭᱩ ᱠᱟᱛᱮ ᱰᱟᱭᱨᱮᱠᱴ ᱚᱱᱟ ᱫᱚ ᱤ-ᱥᱟᱭᱤᱱ ᱠᱟᱛᱮ ᱚᱰᱚᱠᱚᱜᱼᱟ, ᱦᱮᱸ ᱥᱮ? ᱛᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱦᱚᱸ ᱵᱟᱯᱮ ᱵᱩᱡᱷᱟᱹᱣ ᱞᱮᱜᱼᱟ, ᱠᱚᱢᱮᱱᱴ ᱨᱮ ᱫᱩᱥᱨᱟᱹ ᱚᱞ ᱯᱮ, ᱵᱟᱝᱠᱷᱟᱱ ᱰᱟᱭᱨᱮᱠᱴ ᱠᱚᱱᱴᱟᱠᱴ ᱠᱟᱛᱮ ᱤᱧ ᱯᱮ ᱠᱩᱞᱤ ᱫᱟᱲᱮᱭᱟᱹᱧᱟ᱾ ᱤᱧᱟᱹᱜ ᱠᱚᱱᱴᱟᱠᱴ ᱱᱚᱢᱵᱚᱨ ᱱᱚᱰᱮ ᱞᱟᱛᱟᱨ ᱰᱤᱥᱠᱨᱤᱯᱥᱚᱱ ᱨᱮ ᱢᱮᱱᱟᱜᱼᱟ, ᱚᱸᱰᱮ ᱠᱷᱚᱱ ᱰᱟᱭᱨᱮᱠᱴ ᱯᱮ ᱧᱟᱢ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮ ᱛᱟᱦᱮᱸ ᱠᱟᱱᱟ᱾ ᱢᱟ ᱮᱱᱠᱷᱟᱱ ᱡᱚᱦᱟᱨ ᱜᱮ᱾